ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ᱾ ᱛᱮᱦᱮᱧ ᱟᱵᱚ ᱫᱚ ᱦᱳᱥᱮᱭᱟ ᱟᱨ ᱜᱳᱢᱮᱨᱟᱜ ᱠᱟᱛᱷᱟ ᱵᱚᱱ ᱟᱸᱡᱚᱢᱟ᱾ ᱱᱚᱣᱟ ᱫᱚ ᱢᱟᱨᱮ ᱱᱤᱭᱚᱢ ᱯᱩᱛᱷᱤ ᱦᱳᱥᱮᱭᱟ ᱱᱟᱹᱵᱤᱭᱟᱜ ᱯᱩᱛᱷᱤ ᱨᱮᱵᱚᱱ ᱧᱟᱢᱟ᱾ ᱱᱚᱣᱟ ᱫᱚ ᱩᱱ ᱚᱠᱛᱮ ᱨᱮᱭᱟᱜ ᱠᱟᱛᱷᱟ ᱠᱟᱱᱟ, ᱛᱤᱱᱨᱮ ᱨᱟᱡᱟ ᱡᱮᱨᱳᱵᱳᱣᱟᱢ ᱫᱚ ᱤᱥᱨᱟᱭᱮᱞ ᱠᱚ ᱪᱮᱛᱟᱱ ᱨᱮ ᱨᱟᱡᱚᱜ ᱠᱟᱱ ᱛᱟᱦᱮᱸ ᱠᱟᱱᱟ᱾ ᱩᱱ ᱚᱠᱛᱮ ᱨᱮ ᱦᱳᱥᱮᱭᱟ ᱱᱟᱹᱵᱤ ᱫᱚ ᱤᱥᱨᱟᱭᱮᱞ ᱠᱚ ᱞᱟᱹᱜᱤᱫ ᱮ ᱱᱟᱹᱵᱤᱭᱮᱫ ᱠᱟᱱ ᱛᱟᱦᱮᱸ ᱠᱟᱱᱟ᱾ ᱛᱤᱱᱨᱮ ᱤᱥᱨᱟᱭᱮᱞ ᱦᱚᱲ ᱠᱚᱫᱚ ᱤᱥᱥᱚᱨ ᱵᱟᱹᱜᱤ ᱠᱟᱛᱮ ᱮᱴᱟᱜ ᱵᱟᱹᱲᱤᱡ ᱵᱚᱸᱜᱟ ᱠᱚ ᱫᱮᱣᱟ ᱥᱮᱣᱟ ᱠᱚ ᱠᱟᱱ ᱛᱟᱦᱮᱸ ᱠᱟᱱᱟ, ᱩᱱᱨᱮ ᱱᱟᱹᱵᱤ ᱦᱳᱥᱮᱭᱟ ᱫᱚ ᱥᱟᱹᱨᱤ ᱤᱥᱥᱚᱨ ᱠᱩᱥᱤ ᱚᱪᱚᱭᱮ ᱟᱨ ᱩᱱᱤ ᱫᱮᱣᱟ ᱥᱮᱣᱟᱭ ᱞᱟᱹᱜᱤᱫ ᱦᱚᱲ ᱠᱚᱭ ᱩᱥᱠᱩᱨᱮᱫ ᱠᱚ ᱛᱟᱦᱮᱸ ᱠᱟᱱᱟ, ᱡᱮᱢᱚᱱ ᱤᱥᱨᱟᱭᱮᱞ ᱠᱚᱫᱚ ᱥᱟᱹᱨᱤ ᱤᱥᱥᱚᱨ ᱠᱚ ᱯᱟᱸᱡᱟᱭᱮ᱾ ᱦᱳᱥᱮᱭᱟ ᱱᱟᱹᱵᱤ ᱫᱚ ᱤᱥᱥᱚᱨ ᱵᱚᱛᱚᱨᱟᱭ ᱦᱚᱲᱮ ᱛᱟᱦᱮᱸ ᱠᱟᱱᱟ᱾ ᱤᱥᱨᱟᱭᱮᱞ ᱦᱚᱲ ᱠᱚᱫᱚ ᱚᱱᱟ ᱜᱮᱠᱚ ᱠᱟᱹᱢᱤ ᱠᱮᱫᱟ, ᱚᱠᱟ ᱫᱚ ᱯᱨᱚᱵᱷᱩ ᱤᱥᱥᱚᱨ ᱵᱟᱭ ᱠᱩᱥᱤᱭᱟᱜ ᱠᱟᱱ᱾ ᱥᱟᱱᱟᱢ ᱞᱮᱠᱟᱱ ᱵᱟᱹᱲᱤᱡ ᱠᱟᱹᱢᱤ ᱥᱟᱶᱛᱮ ᱮᱴᱟᱜ ᱵᱟᱹᱲᱤᱡ ᱵᱚᱸᱜᱟ ᱠᱚ ᱵᱮᱱᱟᱣ ᱠᱟᱛᱮᱫ ᱩᱱᱠᱩ ᱫᱮᱣᱟ ᱥᱮᱣᱟ ᱠᱚ ᱮᱦᱚᱵ ᱠᱮᱫᱟ᱾ ᱟᱨ ᱟᱵᱚ ᱵᱚᱱ ᱵᱟᱰᱟᱭ ᱜᱮᱭᱟ ᱡᱮ ᱯᱨᱚᱵᱷᱩ ᱤᱥᱥᱚᱨᱮ ᱢᱮᱱᱮᱫ ᱠᱟᱱᱟ, "ᱤᱧ ᱪᱷᱟᱰᱟ ᱮᱴᱟᱜ ᱤᱥᱥᱚᱨ ᱟᱞᱚ ᱠᱚ ᱛᱟᱦᱮᱱ ᱛᱟᱢ ᱢᱟ᱾" ᱛᱤᱱᱨᱮ ᱯᱨᱚᱵᱷᱩ ᱤᱥᱥᱚᱨ ᱫᱚ ᱤᱥᱨᱟᱭᱮᱞ ᱦᱚᱲ ᱠᱚ 10 ᱦᱩᱠᱩᱢᱮ ᱮᱢᱟᱫ ᱠᱚᱣᱟ, ᱯᱟᱹᱦᱤᱞ ᱦᱩᱠᱩᱢ ᱨᱮᱜᱮ ᱤᱥᱥᱚᱨᱮ ᱢᱮᱱ ᱠᱮᱫᱟ, "ᱟᱢ ᱫᱚ ᱟᱯᱱᱟᱨ ᱞᱟᱹᱜᱤᱫ ᱡᱟᱦᱟᱱ ᱢᱩᱨᱛᱤ ᱟᱞᱚᱢ ᱵᱮᱱᱟᱣ ᱡᱚᱝᱟ, ᱵᱟᱝ ᱫᱚ ᱪᱚᱴ ᱥᱮᱨᱢᱟ ᱨᱮᱱ ᱠᱚ ᱨᱮᱭᱟᱜ, ᱵᱟᱝ ᱫᱚ ᱞᱟᱛᱟᱨ ᱚᱛ ᱨᱮᱱ ᱠᱚ ᱨᱮᱭᱟᱜ, ᱵᱟᱝ ᱫᱚ ᱚᱛ ᱞᱟᱛᱟᱨ ᱫᱟᱜ ᱨᱮᱱ ᱠᱚ ᱨᱮᱭᱟᱜ ᱢᱩᱴᱷᱟᱹᱱ ᱜᱮ᱾" ᱠᱟᱱᱟᱱ ᱫᱤᱥᱚᱢ ᱠᱚ ᱥᱮᱴᱮᱨᱮᱱ ᱠᱷᱟᱱ ᱤᱥᱨᱟᱭᱮᱞ ᱠᱚᱫᱚ ᱟᱭᱢᱟ ᱫᱚᱢ ᱤᱥᱥᱚᱨ ᱵᱟᱹᱜᱤ ᱠᱟᱛᱮ ᱮᱲᱮ ᱵᱚᱸᱜᱟ ᱠᱚ ᱥᱮᱣᱟ ᱠᱚ ᱮᱦᱚᱵ ᱮᱱᱟ ᱟᱨ ᱥᱟᱶᱛᱮ ᱟᱭᱢᱟ ᱞᱮᱠᱟᱱ ᱢᱩᱥᱠᱤᱞ ᱠᱚᱦᱚᱸ ᱦᱮᱡ ᱯᱟᱲᱟᱣᱟᱫ ᱠᱚᱣᱟ᱾ ᱢᱮᱱᱠᱷᱟᱱ ᱤᱥᱥᱚᱨ ᱵᱟᱵᱟ ᱫᱚᱭ ᱫᱟᱭᱟ ᱵᱟᱵᱟ ᱠᱟᱱᱟ᱾ ᱤᱥᱨᱟᱭᱮᱞ ᱠᱚᱫᱚ ᱟᱭᱢᱟ ᱫᱚᱢ ᱟᱡ ᱠᱚ ᱵᱟᱹᱜᱤᱭᱟᱭ ᱠᱟᱱ ᱨᱮᱦᱚᱸ, ᱩᱱᱠᱩ ᱪᱮᱛᱟᱱ ᱨᱮ ᱟᱭᱟᱜ ᱫᱩᱞᱟᱹᱲ ᱫᱚ ᱵᱟᱝ ᱪᱟᱵᱟ ᱩᱛᱟᱹᱨᱚᱜ ᱠᱟᱱ ᱛᱟᱭᱟ᱾ ᱯᱨᱚᱵᱷᱩ ᱤᱥᱥᱚᱨ ᱫᱚ ᱦᱳᱥᱮᱭᱟ ᱱᱟᱹᱵᱤᱭ ᱢᱮᱛᱟᱫᱮᱭᱟ, "ᱫᱩ ᱥᱮᱱ ᱠᱟᱛᱮ ᱢᱤᱫᱴᱮᱱ ᱠᱩᱥᱵᱤ ᱢᱟᱹᱭᱡᱩ ᱵᱟᱯᱞᱟᱭᱮᱢ ᱟᱨ ᱞᱟᱴᱜᱷᱟᱴ ᱨᱮᱱ ᱦᱚᱯᱚᱱ ᱠᱚ ᱚᱢᱚᱱ ᱡᱚᱝ ᱵᱮᱱ᱾" ᱮᱱᱛᱮ ᱩᱱᱤ ᱫᱚ ᱯᱨᱚᱵᱷᱩ ᱤᱥᱥᱚᱨᱮ ᱵᱟᱹᱜᱤᱭᱟᱠᱟᱫᱮᱭᱟ ᱟᱨ ᱠᱩᱥᱵᱤ ᱮᱨᱟᱣᱟᱜ ᱮ ᱠᱟᱹᱢᱤ ᱠᱟᱱᱟ᱾ ᱚᱱᱟᱛᱮ ᱩᱱᱤ ᱫᱚᱭ ᱪᱟᱞᱟᱣᱮᱱᱟ ᱟᱨ ᱫᱤᱵᱞᱟᱭᱤᱢ ᱦᱚᱯᱚᱱ ᱮᱨᱟᱛ ᱜᱳᱢᱮᱨᱮ ᱵᱟᱯᱞᱟ ᱠᱮᱫᱮᱭᱟ᱾ ᱩᱱᱤ ᱫᱚᱭ ᱵᱷᱟᱹᱨᱛᱤ ᱦᱚᱲᱢᱚᱭᱮᱱᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢ ᱠᱮᱫᱮᱭᱟ᱾ ᱟᱨ ᱯᱨᱚᱵᱷᱩ ᱤᱥᱥᱚᱨ ᱫᱚ ᱦᱳᱥᱮᱭᱟᱭ ᱢᱮᱛᱟᱫᱮᱭᱟ, ᱟᱢ ᱫᱚ ᱩᱱᱤ ᱜᱤᱫᱽᱨᱟᱹᱣᱟᱜ ᱧᱩᱛᱩᱢ ᱫᱚ ᱡᱤᱥᱨᱮᱭᱮᱞ ᱫᱚᱦᱚᱭ ᱛᱟᱭ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱥᱨᱮᱭᱮᱞ ᱫᱚ ᱢᱤᱫᱴᱮᱱ ᱱᱟᱜᱽᱨᱟᱦᱟ ᱨᱮᱭᱟᱜ ᱧᱩᱛᱩᱢ ᱠᱟᱱᱟ, ᱚᱱᱮ ᱚᱠᱟ ᱫᱚ ᱟᱹᱰᱤ ᱢᱚᱡᱽ ᱟᱨ ᱞᱟᱹᱴᱩ ᱩᱛᱟᱹᱨ ᱢᱟᱱᱚᱛᱟᱱ ᱱᱟᱜᱽᱨᱟᱦᱟ ᱢᱮᱱᱛᱮ ᱧᱩᱢᱩᱜᱚᱜ ᱠᱟᱱ ᱛᱟᱦᱮᱸ ᱠᱟᱱ᱾ ᱱᱚᱣᱟ ᱫᱚ ᱚᱱᱟ ᱱᱟᱜᱽᱨᱟᱦᱟ ᱠᱟᱱᱟ, ᱡᱟᱦᱟᱸ ᱨᱮᱫᱚ ᱨᱟᱡᱟ ᱟᱦᱟᱵ ᱟᱨ ᱨᱟᱹᱱᱤ ᱡᱮᱥᱮᱵᱮᱞ ᱫᱚ ᱟᱭᱢᱟ ᱦᱚᱲ ᱠᱚ ᱟᱨ ᱱᱟᱹᱵᱤ ᱠᱚᱠᱤᱱ ᱜᱚᱡ ᱞᱮᱫ ᱠᱚ ᱛᱟᱦᱮᱸ ᱠᱟᱱ᱾ ᱟᱨ ᱨᱟᱹᱱᱤ ᱡᱮᱥᱮᱵᱮᱞ ᱦᱚᱸ ᱱᱚᱰᱮ ᱜᱮᱭᱮ ᱜᱚᱡ ᱞᱮᱱᱟ᱾ ᱮᱞᱤᱭᱟᱥ ᱱᱟᱹᱵᱤᱭᱮ ᱢᱮᱱᱮᱫ ᱞᱮᱠᱟ, ᱤᱥᱨᱟᱭᱮᱞ ᱫᱚ ᱟᱹᱰᱤ ᱢᱚᱡᱽ ᱱᱟᱜᱽᱨᱟᱦᱟ ᱨᱮ ᱛᱟᱦᱮᱱ ᱠᱟᱱ ᱛᱟᱦᱮᱸ ᱠᱟᱱᱟ, ᱢᱮᱱᱠᱷᱟᱱ ᱠᱟᱹᱭ ᱜᱩᱱᱟᱹᱜ ᱛᱮ ᱚᱱᱟ ᱫᱚ ᱟᱹᱠᱷᱨᱤᱧ ᱟᱨ ᱱᱟᱥᱟᱣ ᱪᱟᱵᱟᱭᱮᱱᱟ᱾ ᱯᱨᱚᱵᱷᱩ ᱤᱥᱥᱚᱨ ᱫᱚ ᱦᱳᱥᱮᱭᱟ ᱱᱟᱹᱵᱤ ᱟᱡᱨᱮᱱ ᱜᱤᱫᱽᱨᱟᱹᱣᱟᱜ ᱧᱩᱛᱩᱢ ᱡᱤᱥᱨᱮᱭᱮᱞ ᱫᱚᱦᱚᱭ ᱢᱮᱛᱟᱫᱮᱭᱟ, ᱡᱮᱢᱚᱱ ᱤᱥᱨᱟᱭᱮᱞ ᱦᱚᱲ ᱠᱚᱫᱚ ᱟᱠᱚᱣᱟᱜ ᱜᱷᱟᱹᱴ ᱜᱩᱱ ᱠᱚᱭ ᱫᱤᱥᱟᱹ ᱚᱪᱚ ᱠᱚ᱾ ᱚᱱᱟ ᱛᱟᱭᱚᱢ ᱦᱳᱥᱮᱭᱟ ᱫᱚ ᱜᱳᱢᱮᱨᱮ ᱡᱟᱜ ᱡᱚᱴᱮᱫ ᱠᱮᱫᱮᱭᱟ ᱟᱨ ᱢᱤᱫᱴᱮᱡ ᱠᱩᱲᱤ ᱜᱤᱫᱽᱨᱟᱹᱭ ᱡᱟᱱᱟᱢ ᱠᱮᱫᱮᱭᱟ᱾ ᱯᱨᱚᱵᱷᱩ ᱤᱥᱥᱚᱨᱮ ᱢᱮᱱ ᱠᱮᱫᱟ, ᱩᱱᱤᱭᱟᱜ ᱧᱩᱛᱩᱢ ᱫᱚ ᱞᱳᱼᱨᱩᱦᱟᱢᱟ ᱫᱚᱦᱚᱭ ᱛᱟᱭ ᱢᱮ᱾ ᱱᱚᱣᱟ ᱨᱮᱭᱟᱜ ᱢᱟᱱᱮ ᱫᱚ ᱪᱮᱫ ᱫᱟᱭᱟ ᱢᱟᱭᱟ ᱜᱮ ᱵᱟᱝ᱾ ᱢᱮᱛᱟᱜ ᱢᱮ, ᱤᱥᱨᱟᱭᱮᱞ ᱠᱚᱣᱟᱜ ᱠᱟᱹᱭ ᱨᱮᱭᱟᱜ ᱤᱠᱟᱹ ᱜᱮ ᱵᱟᱹᱱᱩᱜᱼᱟ᱾ ᱩᱱᱠᱩ ᱠᱚ ᱵᱟᱰᱟᱭ ᱢᱟ, ᱩᱱᱠᱩ ᱫᱚ ᱟᱠᱚᱣᱟᱜ ᱵᱟᱹᱲᱤᱡ ᱠᱟᱹᱢᱤ ᱤᱭᱟᱹ ᱛᱮᱠᱚ ᱥᱟᱹᱡᱟᱹᱭ ᱚᱪᱚᱜ ᱠᱟᱱᱟ ᱢᱮᱱᱛᱮ᱾ ᱤᱱᱟᱹ ᱛᱟᱭᱚᱢ ᱦᱳᱥᱮᱭᱟ ᱫᱚ ᱜᱳᱢᱮᱨ ᱦᱚᱛᱮᱛᱮ ᱢᱤᱫᱴᱟᱝ ᱠᱚᱲᱟ ᱜᱤᱫᱽᱨᱟᱹᱭ ᱡᱟᱱᱟᱢ ᱠᱮᱫᱮᱭᱟ᱾ ᱯᱨᱚᱵᱷᱩ ᱤᱥᱥᱚᱨᱮ ᱢᱮᱱ ᱠᱮᱫᱟ, ᱩᱱᱤᱭᱟᱜ ᱧᱩᱛᱩᱢ ᱫᱚ ᱞᱳᱼᱟᱢᱢᱤ ᱫᱚᱦᱚᱭ ᱛᱟᱭ ᱢᱮ᱾ ᱱᱚᱣᱟ ᱨᱮᱭᱟᱜ ᱢᱟᱱᱮ ᱫᱚ ᱤᱧ ᱨᱮᱱ ᱦᱚᱲ ᱫᱚᱯᱮ ᱵᱟᱝ ᱠᱟᱱᱟ᱾ ᱤᱥᱨᱟᱭᱮᱞ ᱠᱚᱣᱟᱜ ᱠᱟᱹᱭ ᱠᱷᱟᱹᱛᱤᱨ ᱯᱨᱚᱵᱷᱩ ᱤᱥᱥᱚᱨ ᱫᱚ ᱩᱱᱠᱩᱭ ᱵᱟᱝ ᱮᱫ ᱠᱚ ᱛᱟᱦᱮᱸ ᱠᱟᱱᱟ᱾ ᱤᱥᱨᱟᱭᱮᱞ ᱦᱚᱲ ᱠᱚᱫᱚ ᱠᱚ ᱞᱚᱴ ᱜᱷᱩᱴᱤᱭᱮᱫ ᱠᱟᱱ ᱛᱟᱦᱮᱸ ᱠᱟᱱᱟ᱾ ᱵᱟᱹᱲᱤᱡ ᱵᱚᱸᱜᱟ ᱟᱨ ᱦᱚᱲᱢᱚ ᱨᱮᱭᱟᱜ ᱵᱟᱹᱲᱤᱡ ᱥᱟᱱᱟ ᱠᱚᱛᱮ ᱤᱥᱥᱚᱨ ᱠᱚ ᱵᱟᱹᱜᱤᱭᱟᱠᱟᱫᱮ ᱛᱟᱦᱮᱸ ᱠᱟᱱᱟ᱾ ᱚᱱᱟ ᱤᱭᱟᱹᱛᱮ ᱯᱨᱚᱵᱷᱩ ᱤᱥᱥᱚᱨ ᱫᱚ ᱩᱱᱠᱩ ᱥᱟᱹᱡᱟᱹᱭ ᱠᱚ ᱨᱮᱭᱟᱜ ᱮ ᱜᱚᱴᱟ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱜᱳᱢᱮᱨ ᱫᱚ ᱢᱤᱫᱴᱮᱱ ᱞᱚᱴ ᱜᱷᱩᱴᱤ ᱠᱩᱥᱵᱤ ᱵᱮᱥᱥᱟ ᱠᱩᱲᱤ ᱦᱚᱯᱚᱱ ᱦᱩᱭ ᱠᱟᱛᱮ ᱨᱮᱦᱚᱸ, ᱦᱳᱥᱮᱭᱟ ᱱᱟᱹᱵᱤ ᱫᱚ ᱩᱱᱤ ᱵᱟᱯᱞᱟ ᱠᱟᱛᱮ ᱯᱮ ᱯᱮ ᱜᱚᱴᱮᱡ ᱜᱤᱫᱽᱨᱟᱹ ᱡᱟᱱᱟᱢ ᱛᱟᱭᱚᱢ ᱦᱚᱸ ᱟᱹᱰᱤ ᱟᱸᱴᱮ ᱫᱩᱞᱟᱹᱲᱤᱫᱮ ᱠᱟᱱ ᱛᱟᱦᱮᱸ ᱠᱟᱱᱟ᱾ ᱢᱮᱱᱠᱷᱟᱱ ᱜᱳᱢᱮᱨ ᱫᱚ ᱟᱡᱨᱮᱱ ᱡᱟᱶᱟᱭᱟᱜ ᱱᱚᱣᱟ ᱥᱟᱹᱨᱤ ᱫᱩᱞᱟᱹᱲ ᱫᱚ ᱵᱟᱭ ᱟᱴᱠᱟᱨ ᱞᱮᱫᱟ᱾ ᱦᱳᱥᱮᱭᱟ ᱱᱟᱹᱵᱤ ᱵᱟᱹᱜᱤ ᱠᱟᱛᱮ ᱟᱡᱨᱮᱱ ᱢᱟᱨᱮ ᱜᱟᱛᱮ ᱠᱚᱭ ᱫᱤᱥᱟᱹ ᱨᱩᱣᱟᱹᱲ ᱠᱮᱫ ᱠᱚᱣᱟ ᱟᱨ ᱟᱭᱟᱜ ᱢᱟᱨᱮ ᱡᱤᱝᱜᱤ ᱨᱮ ᱨᱩᱣᱟᱹᱲ ᱪᱟᱞᱟᱣ ᱮᱱᱟ, ᱚᱱᱮ ᱠᱩᱥᱵᱤ ᱵᱮᱥᱥᱟ ᱠᱚᱣᱟᱜ ᱡᱟᱭᱜᱟ ᱨᱮ, ᱡᱟᱦᱟᱸ ᱨᱮᱫᱚ ᱩᱱᱤᱭ ᱛᱟᱦᱮᱱ ᱠᱟᱱ ᱛᱟᱦᱮᱸ ᱠᱟᱱᱟ᱾ ᱜᱳᱢᱮᱨ ᱫᱚ ᱚᱸᱰᱮ ᱢᱤᱫᱴᱮᱱ ᱵᱟᱵᱟ ᱦᱚᱲ ᱴᱷᱮᱱᱮ ᱟᱹᱠᱷᱨᱤᱧ ᱞᱮᱱ ᱛᱟᱦᱮᱸ ᱠᱟᱱᱟ ᱟᱨ ᱩᱱᱤ ᱫᱚ ᱩᱱᱤ ᱥᱟᱶ ᱛᱮᱜᱮᱭ ᱛᱟᱦᱮᱱ ᱠᱟᱱ ᱛᱟᱦᱮᱸ ᱠᱟᱱᱟ᱾ ᱢᱮᱱᱠᱷᱟᱱ ᱦᱳᱥᱮᱭᱟ ᱱᱟᱹᱵᱤ ᱫᱚ ᱨᱩᱯᱟᱹ ᱨᱮᱭᱟᱜ 15 ᱥᱤᱠᱟᱹ ᱟᱨ 150 ᱠᱤᱞᱳ ᱡᱟᱣ ᱮᱢ ᱠᱟᱛᱮ ᱩᱱᱤᱭ ᱠᱤᱨᱤᱧ ᱪᱷᱟᱰᱟᱣ ᱟᱹᱜᱩ ᱠᱮᱫᱮᱭᱟ᱾ ᱞᱚᱴᱜᱩᱴᱤ ᱠᱩᱥᱵᱤ ᱵᱮᱥᱥᱟ ᱜᱳᱢᱮᱨ ᱫᱚ ᱮᱴᱟᱜ ᱵᱟᱵᱟ ᱦᱚᱲ ᱠᱚᱨᱮ ᱚᱠᱟ ᱫᱩᱞᱟᱹᱲᱮ ᱥᱮᱸᱫᱽᱨᱟᱭᱮᱫ ᱠᱟᱱ ᱛᱟᱦᱮᱸ ᱠᱟᱱᱟ, ᱚᱱᱟ ᱠᱷᱚᱡ ᱦᱚᱸ ᱟᱡ ᱡᱟᱶᱟᱭ ᱦᱳᱥᱮᱭᱟ ᱫᱚ ᱟᱹᱰᱤ ᱡᱟᱹᱥᱛᱤᱭ ᱫᱩᱞᱟᱹᱲᱤᱫᱮ ᱠᱟᱱ ᱛᱟᱦᱮᱸ ᱠᱟᱱᱟ᱾ ᱦᱳᱥᱮᱭᱟ ᱱᱟᱹᱵᱤᱭᱟᱜ ᱱᱚᱣᱟ ᱫᱩᱞᱟᱹᱲ ᱧᱮᱞᱛᱮ ᱜᱳᱢᱮᱨ ᱫᱚᱭ ᱠᱟᱥᱛᱟᱣ ᱮᱱᱟ ᱟᱨ ᱯᱟᱹᱛᱭᱟᱹᱣ, ᱵᱷᱚᱨᱥᱟ, ᱫᱩᱞᱟᱹᱲ ᱥᱟᱞᱟᱜ ᱦᱳᱥᱮᱭᱟ ᱱᱟᱹᱵᱤ ᱴᱷᱮᱱ ᱛᱟᱦᱮᱱ ᱞᱟᱹᱜᱤᱫ ᱢᱚᱱᱮᱭ ᱢᱩᱨᱩᱠ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱦᱳᱥᱮᱭᱟ ᱱᱟᱹᱵᱤ ᱟᱨ ᱜᱳᱢᱮᱨᱟᱜ ᱱᱚᱣᱟ ᱫᱩᱞᱟᱹᱲ ᱨᱮᱭᱟᱜ ᱠᱟᱛᱷᱟ ᱫᱚ ᱟᱹᱰᱤ ᱠᱷᱟᱹᱱᱫᱽᱨᱤᱧ ᱨᱮᱭᱟᱜ ᱫᱩᱞᱟᱹᱲ ᱠᱟᱱᱟ᱾ ᱦᱳᱥᱮᱭᱟ ᱱᱟᱹᱵᱤ ᱫᱚ ᱟᱡᱨᱮᱱ ᱵᱟᱹᱦᱩ ᱜᱳᱢᱮᱨ ᱵᱮᱥᱥᱟ ᱦᱩᱭ ᱠᱟᱛᱮ ᱦᱚᱸᱭ ᱟᱯᱱᱟᱨ ᱠᱮᱫᱮᱭᱟ ᱟᱨ ᱩᱱᱤ ᱫᱚ ᱛᱤᱱᱟᱹᱜ ᱫᱚᱢᱮ ᱵᱟᱹᱲᱤᱡ ᱠᱮᱫ, ᱩᱱᱤᱭᱟᱜ ᱥᱟᱱᱟᱢ ᱜᱷᱟᱹᱴ ᱠᱚᱭ ᱤᱠᱟᱹ ᱠᱟᱜ ᱛᱟᱭᱟ ᱟᱨ ᱮ ᱫᱩᱞᱟᱹᱲ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱤᱥᱥᱚᱨ ᱫᱚ ᱦᱳᱥᱮᱭᱟ ᱱᱟᱹᱵᱤ ᱟᱨ ᱜᱳᱢᱮᱨᱟᱜ ᱱᱚᱣᱟ ᱫᱩᱞᱟᱹᱲ ᱠᱟᱛᱷᱟ ᱦᱚᱛᱮᱛᱮ ᱟᱵᱚ ᱢᱤᱢᱤᱫ ᱠᱚᱭ ᱵᱟᱰᱟᱭ ᱚᱪᱚᱭᱮᱫ ᱵᱚᱱ ᱠᱟᱱᱟ, ᱩᱱᱤ ᱫᱚ ᱟᱵᱚ ᱥᱟᱱᱟᱢ ᱠᱚ ᱛᱤᱱᱟᱹᱜ ᱮ ᱫᱩᱞᱟᱹᱲᱮᱫ ᱵᱚᱱ ᱠᱟᱱᱟ ᱢᱮᱱᱛᱮ᱾ ᱡᱟᱦᱟᱸ ᱛᱤᱱᱟᱹᱜ ᱵᱚᱱ ᱵᱟᱹᱲᱤᱡ ᱨᱮᱦᱚᱸ ᱟᱨ ᱠᱟᱹᱭ ᱨᱮᱵᱚᱱ ᱧᱩᱨᱩᱜ ᱨᱮᱦᱚᱸ, ᱟᱵᱚ ᱢᱤᱢᱤᱫ ᱠᱚᱫᱚ ᱯᱨᱚᱵᱷᱩ ᱤᱥᱥᱚᱨ ᱴᱷᱮᱡ ᱵᱚᱱ ᱥᱩᱨᱩᱜ ᱢᱟ ᱟᱨ ᱵᱚᱱ ᱪᱟᱠᱷᱟ ᱟᱹᱭᱠᱟᱹᱣ ᱢᱟ ᱯᱨᱚᱵᱷᱩ ᱤᱥᱥᱚᱨ ᱫᱚ ᱛᱤᱱᱟᱹᱜ ᱮ ᱵᱷᱟᱜᱮ ᱜᱮᱭᱟ ᱢᱮᱱᱛᱮ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾